ᱢᱟ ᱥᱟᱱᱟᱢ ᱠᱚ ᱡᱚᱦᱟᱨ᱾ ᱛᱤᱦᱤᱧ ᱩᱛᱛᱚᱨ ᱵᱚᱝᱜᱚ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱪᱟᱸᱜᱟ ᱨᱮ ᱛᱤᱦᱤᱧ ᱡᱟᱦᱟᱸ 1 ᱡᱟᱱᱩᱣᱟᱨᱤ 1948 ᱨᱮ ᱠᱷᱟᱨᱥᱚᱣᱟ ᱜᱩᱞᱤ ᱠᱷᱟᱸᱰ ᱨᱮ ᱡᱟᱦᱟᱸ ᱜᱷᱚᱴᱚᱱᱟ, ᱦᱟᱡᱟᱨ ᱦᱟᱡᱟᱨ ᱟᱹᱫᱤᱵᱟᱹᱥᱤ ᱱᱚᱜᱼᱚᱭ ᱠᱚ ᱜᱚᱡ ᱠᱮᱫ ᱠᱚ ᱛᱟᱵᱚᱱ ᱫᱤᱥᱚᱢ, ᱡᱟᱦᱟᱸ ᱫᱚ ᱵᱷᱟᱜᱽ ᱠᱷᱟᱹᱛᱤᱨ ᱛᱮ᱾ ᱩᱲᱤᱥᱥᱟ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ, ᱵᱤᱦᱟᱨ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ᱾ ᱱᱚᱜᱼᱚᱭ ᱡᱮ ᱥᱤᱢᱟᱹ ᱢᱟᱯᱟ ᱜᱚᱯᱚᱡ ᱛᱮ ᱦᱟᱡᱟᱨ ᱦᱟᱡᱟᱨ ᱟᱹᱫᱤᱵᱟᱹᱥᱤ ᱟᱵᱚᱨᱮᱱ ᱠᱚ ᱜᱚᱡ ᱟᱠᱟᱱ ᱛᱮ, ᱛᱤᱦᱤᱧ ᱩᱱᱠᱩᱣᱟᱜ ᱟᱛᱛᱟ ᱥᱮ ᱟᱠᱚ ᱛᱟᱞᱟᱨᱮ ᱡᱟᱦᱟᱸ ᱠᱩᱠᱢᱩ ᱟᱨ ᱩᱭᱦᱟᱹᱨ, ᱚᱱᱟ ᱟᱵᱚ ᱵᱚᱱ ᱢᱟᱱᱟᱣ ᱵᱟᱛᱟᱣ ᱮᱫᱟ, ᱩᱱᱠᱩᱣᱟᱜ ᱠᱩᱠᱢᱩ ᱥᱟᱹᱨᱤᱜ ᱢᱟ᱾ ᱟᱨ ᱫᱤᱥᱚᱢ ᱦᱚᱲ ᱱᱚᱣᱟ ᱞᱟᱜᱮ ᱵᱚᱱ ᱢᱟᱱᱟᱣ ᱵᱟᱛᱟᱣ ᱢᱟ᱾ ᱟᱨ ᱠᱷᱟᱨᱥᱟᱣᱟ ᱥᱟᱹᱦᱤᱫ ᱥᱛᱷᱚᱞ ᱡᱟᱦᱟᱸ ᱫᱚᱠᱚ ᱥᱮᱱ ᱟᱠᱟᱱ ᱛᱤᱦᱤᱧ ᱦᱟᱡᱟᱨ ᱦᱟᱡᱟᱨ ᱦᱚᱲ, ᱩᱱᱠᱩ ᱦᱚᱸ ᱚᱱᱟ ᱠᱩᱠᱢᱩ ᱟᱨ ᱚᱱᱟ ᱥᱟᱹᱨᱤ ᱞᱟᱹᱜᱤᱫ ᱜᱮᱠᱚ ᱥᱮᱴᱮᱨ ᱟᱠᱟᱱᱟ᱾ ᱛᱤᱦᱤᱧ ᱟᱵᱚ ᱱᱚᱰᱮ ᱵᱟᱵᱚᱱ ᱥᱮᱴᱮᱨ ᱟᱠᱟᱱ ᱨᱮᱦᱚᱸ, ᱱᱚᱰᱮ ᱠᱷᱚᱱ ᱚᱱᱟ ᱟᱸᱥ ᱠᱩᱠᱢᱩ, ᱩᱱᱠᱩ ᱵᱤᱨ ᱵᱟᱭᱟᱨ ᱦᱟᱯᱲᱟᱢᱟᱜ ᱠᱟᱛᱷᱟ ᱥᱟᱨ ᱟᱨ ᱥᱟᱹᱜᱩᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣ ᱠᱟᱱᱟ᱾ ᱟᱫᱚ ᱛᱤᱦᱤᱧ ᱢᱟ ᱱᱚᱜᱼᱚᱭ ᱵᱚᱱ ᱜᱟᱞᱢᱟᱨᱟᱜ ᱠᱟᱱ ᱟᱨ ᱵᱚᱱ ᱜᱟᱞᱢᱟᱨᱟᱣ ᱜᱟᱞᱚᱪ ᱵᱚᱱ ᱫᱚᱦᱚᱭᱮᱫ ᱠᱟᱱ, ᱛᱤᱦᱤᱧ ᱟᱵᱚᱨᱮᱱ ᱫᱚᱠᱚ ᱢᱟᱱᱟᱣᱮᱫ ᱠᱟᱱᱟ ᱦᱮᱯᱤ ᱱᱤᱭᱩ ᱤᱭᱟᱨ᱾ ᱵᱟᱝ ᱠᱟᱱᱟ ᱵᱚᱭᱦᱟ, ᱵᱞᱟᱠ ᱰᱮ ᱠᱟᱱᱟ᱾ ᱟᱹᱫᱤᱵᱟᱹᱥᱤ ᱦᱟᱡᱟᱨ ᱦᱟᱡᱟᱨ ᱠᱚ ᱜᱚᱡ ᱞᱮᱫ ᱠᱚᱣᱟ, ᱠᱟᱞᱟ ᱫᱤᱵᱚᱥ ᱠᱟᱱᱟ᱾ ᱫᱚ ᱛᱤᱦᱤᱧ ᱱᱚᱣᱟ ᱫᱤᱥᱚᱢ ᱦᱚᱲ ᱥᱟᱸᱫᱮᱥ ᱱᱚᱣᱟ ᱠᱚ ᱵᱚᱱ ᱮᱢᱟ ᱠᱚ ᱠᱟᱱᱟ, ᱡᱟᱦᱟᱸ ᱫᱚ ᱤᱛᱩᱱ ᱟᱥᱲᱟ ᱨᱮ ᱢᱮᱱᱟᱜᱼᱟ, ᱵᱤᱥᱥᱚᱵᱤᱫᱽᱫᱟᱞᱚᱭ ᱠᱷᱚᱱ ᱞᱟᱛᱟᱨ ᱫᱷᱟᱹᱵᱤᱡ, ᱥᱠᱩᱞ ᱠᱚᱞᱮᱡᱽ, ᱠᱟᱹᱴᱤᱡ ᱠᱷᱚᱱ ᱡᱟᱦᱟᱸ ᱫᱚ ᱯᱨᱟᱭᱢᱟᱨᱤ, ᱥᱟᱱᱟᱢ ᱜᱤᱫᱽᱨᱟᱹ ᱠᱚ ᱵᱟᱰᱟᱭ ᱫᱟᱲᱮᱭᱟᱜ ᱢᱟ᱾ ᱱᱚᱜᱼᱚᱭ ᱟᱵᱚ ᱵᱚᱱ ᱞᱟᱹᱭ ᱠᱟᱱᱟ, ᱟᱵᱚ ᱱᱚᱜᱼᱚᱭ ᱵᱚᱱ ᱪᱮᱫ ᱟᱠᱚ ᱠᱟᱱᱟ᱾ ᱟᱵᱚᱨᱮᱱ ᱦᱚᱸ ᱜᱤᱫᱽᱨᱟᱹ ᱵᱟᱝᱠᱷᱟᱱ ᱱᱚᱝᱠᱟ ᱠᱚ ᱵᱩᱡᱷᱟᱹᱣᱟ, ᱦᱮᱯᱤ ᱱᱤᱭᱩ ᱤᱭᱟᱨ ᱫᱚ ᱵᱚᱞᱮ ᱱᱟᱣᱟ ᱵᱚᱪᱷᱚᱨ᱾ ᱛᱚᱵᱮ ᱱᱟᱣᱟ ᱵᱚᱪᱷᱚᱨ ᱨᱮᱜᱮ ᱵᱷᱟᱨᱚᱛ ᱡᱚᱠᱷᱚᱱ ᱥᱟᱹᱫᱷᱤᱱ ᱞᱮᱱᱟ 1947 ᱨᱮ, ᱛᱚᱵᱮ 48 ᱨᱮ ᱟᱵᱚ ᱠᱚ ᱜᱚᱡ ᱠᱮᱫ ᱵᱚᱱᱟ᱾ ᱛᱚ ᱟᱵᱚ ᱪᱮᱫ ᱵᱚᱱ ᱢᱮᱱᱟᱭᱟ ᱡᱮ ᱱᱚᱣᱟ ᱫᱤᱥᱚᱢ ᱫᱚ ᱥᱟᱹᱫᱷᱤᱱ ᱟᱠᱟᱱᱟ? ᱤᱝᱨᱮᱡᱽ ᱜᱮ ᱟᱵᱚᱨᱮᱱ ᱵᱟᱹᱭᱨᱤ, ᱛᱚ ᱤᱝᱨᱮᱡᱽ ᱢᱟᱠᱚ ᱫᱟᱹᱲ ᱠᱮᱫ ᱵᱚᱭᱟ, ᱱᱤᱛᱚᱜ ᱪᱮᱫ ᱞᱮᱠᱟᱱ ᱤᱝᱨᱮᱡᱽ ᱠᱚ ᱜᱚᱡ ᱠᱮᱫ ᱵᱚᱱᱟ? ᱠᱩᱠᱞᱤ ᱫᱚ ᱱᱚᱣᱟ ᱟᱵᱚ ᱥᱮᱫ ᱠᱷᱚᱱ ᱛᱟᱦᱮᱱ ᱠᱟᱱᱟ᱾ ᱪᱮᱫ ᱞᱮᱠᱟᱱ ᱤᱝᱨᱮᱡᱽ ᱫᱚᱠᱚ ᱫᱟᱹᱲ ᱠᱮᱫ ᱛᱮ ᱱᱟᱣᱟ ᱤᱝᱨᱮᱡᱽ ᱫᱚᱠᱚ ᱪᱮᱫ ᱞᱮᱠᱟᱱ ᱠᱟᱱᱟ? ᱠᱷᱟᱛᱨᱟ ᱤᱝᱨᱮᱡᱽ ᱠᱟᱱᱟ ᱠᱚ ᱱᱩᱠᱩ ᱫᱚ᱾ ᱚᱱᱟᱜᱮ ᱪᱤᱱᱛᱟᱹ ᱟᱹᱞᱤᱧ ᱞᱤᱧ ᱠᱩᱠᱢᱩ ᱠᱟᱛᱮ ᱞᱤᱧ ᱧᱮᱞᱮᱜᱼᱟ᱾ ᱟᱵᱚ ᱛᱟᱞᱟᱨᱮ ᱱᱚᱜᱼᱚᱭ ᱠᱷᱟᱨᱥᱟ ᱥᱚᱦᱤᱫ ᱥᱛᱷᱚᱞ ᱫᱤᱵᱚᱥ, ᱡᱟᱦᱟᱸ ᱫᱚ ᱩᱱᱠᱩᱣᱟᱜ ᱫᱤᱵᱚᱥ ᱵᱚᱱ ᱢᱟᱱᱟᱣᱮᱫ, ᱛᱚ ᱱᱚᱜᱼᱚᱭ ᱵᱤᱨ ᱠᱚ ᱟᱠᱚᱣᱟᱜ ᱦᱩᱞᱜᱟᱹᱞᱟᱹᱱ ᱵᱤᱨ ᱵᱟᱱᱴᱟ ᱞᱮᱠᱟ ᱠᱚ ᱠᱟᱹᱢᱤ ᱞᱮᱫ, ᱩᱱᱠᱩ ᱚᱱᱟ ᱡᱟᱦᱟᱸ ᱫᱚ ᱥᱩᱠ ᱥᱟᱱᱛᱤ ᱟᱠᱚᱣᱟᱜ ᱟᱹᱫᱤᱵᱟᱹᱥᱤ ᱞᱮᱠᱟᱛᱮ ᱵᱟᱝᱠᱚ ᱵᱩᱡᱷᱟᱹᱣᱮᱫ ᱠᱟᱱᱛᱮ ᱵᱤᱦᱟᱨ ᱠᱷᱚᱱ ᱩᱱᱠᱩ ᱟᱹᱲᱤᱥᱟ ᱥᱮᱱ ᱵᱟᱝᱠᱚ ᱪᱟᱞᱟᱜᱼᱟ᱾ ᱚᱱᱟᱛᱮ ᱟᱱᱫᱳᱞᱚᱱ ᱠᱚ ᱠᱷᱟᱲᱟ ᱞᱮᱫᱼᱟ, ᱦᱩᱞ ᱠᱚ ᱠᱚᱨᱟᱣ ᱞᱮᱫᱟ᱾ ᱪᱮᱫ ᱞᱮᱠᱟᱛᱮ ᱡᱩᱢᱤᱫ, ᱫᱤᱥᱚᱢ ᱦᱚᱲ ᱡᱩᱢᱤᱫ ᱠᱟᱛᱮ, ᱟᱨ ᱚᱱᱟ ᱡᱩᱢᱤᱫᱚᱜ ᱨᱮ ᱥᱟᱱᱟᱢ ᱦᱚᱲ ᱚᱱᱟᱨᱮ ᱱᱚᱣᱟ ᱠᱚ ᱢᱮᱱ ᱠᱮᱜᱼᱟ ᱡᱮ ᱟᱵᱚ ᱩᱲᱤᱥᱥᱟ ᱟᱨ ᱵᱤᱦᱟᱨ ᱡᱟᱛᱮ ᱟᱞᱚ ᱟᱵᱚᱣᱟᱜ ᱡᱟᱭᱜᱟ ᱚᱱᱛᱮ ᱵᱟᱵᱚᱱ ᱯᱟᱲᱟᱜ ᱢᱟ, ᱟᱵᱚ ᱫᱚ ᱱᱚᱛᱮ ᱨᱮ, ᱚᱱᱟ ᱞᱟᱹᱜᱤᱫ ᱛᱮ ᱟᱵᱚ ᱵᱚᱱ ᱪᱷᱩᱴᱟᱹᱜᱼᱟ ᱟᱨ ᱵᱚᱱ ᱦᱩᱞ ᱛᱮ ᱱᱚᱝᱠᱟ ᱢᱤᱴᱤᱝ ᱢᱤᱪᱷᱤᱞ ᱛᱮᱠᱚ ᱡᱩᱢᱤᱫ ᱞᱮᱱᱟ᱾ ᱟᱨ ᱡᱩᱢᱤᱫ ᱠᱟᱛᱮ ᱥᱟᱱᱛᱤᱯᱩᱨᱱᱚ ᱚᱸᱰᱮ ᱠᱚ ᱢᱩᱪᱟᱹᱫ ᱠᱮᱭᱟ᱾ ᱚᱱᱟ ᱠᱷᱟᱨᱥᱚᱣᱟ ᱡᱟᱦᱟᱸ ᱫᱚ ᱰᱟᱹᱦᱤ ᱢᱟᱴᱷ ᱦᱟᱹᱴᱤᱭᱟᱹ ᱮᱱ ᱦᱤᱞᱳᱜ ᱞᱟᱜᱟᱣ ᱞᱮᱱᱟ, ᱡᱟᱦᱟᱸ ᱫᱚ ᱤᱛᱤᱦᱟᱥ ᱨᱮ ᱵᱟᱰᱟᱭᱚᱜ ᱠᱟᱱᱟ᱾ ᱮᱱ ᱦᱤᱞᱳᱜ ᱩᱲᱤᱥᱥᱟ ᱥᱚᱨᱠᱟᱨ ᱨᱮᱱ ᱢᱤᱞᱤᱴᱟᱨᱤ ᱯᱷᱳᱨᱥ ᱦᱮᱡ ᱠᱟᱛᱮ ᱪᱮᱫ ᱦᱚᱸ ᱵᱟᱝ ᱠᱩᱞᱤ ᱠᱟᱛᱮ ᱥᱚᱡᱟᱭ ᱡᱟᱞᱤᱭᱟᱱᱟᱣᱟ ᱦᱚᱛᱛᱟ ᱠᱟᱱᱰᱚ ᱞᱮᱠᱟ ᱮᱠᱫᱚᱢ ᱜᱩᱞᱤ ᱠᱚ ᱪᱟᱞᱟᱣ ᱠᱮᱜᱼᱟ᱾ ᱟᱫᱚ ᱪᱟᱞᱟᱣ ᱠᱟᱛᱮ ᱱᱚᱜᱼᱚᱭ ᱡᱮ ᱟᱵᱚ ᱱᱤᱱᱟᱹᱜ ᱫᱩᱠ ᱫᱤᱱ ᱪᱤᱠᱟ ᱛᱮᱵᱚᱱ ᱛᱟᱦᱮᱸ ᱫᱟᱲᱮᱭᱟᱜᱼᱟ? ᱱᱚᱜᱼᱚᱭ ᱱᱚᱣᱟ ᱫᱤᱱ ᱜᱮ ᱦᱩᱭᱩᱜ ᱠᱟᱱᱟ ᱵᱞᱟᱠ ᱰᱮ ᱥᱮ ᱟᱹᱰᱤ ᱢᱟᱨᱟᱝ ᱫᱩᱠ, ᱦᱮᱸᱫᱮ ᱢᱟᱦᱟ᱾ ᱟᱨ ᱦᱮᱸᱫᱮ ᱢᱟᱦᱟ ᱫᱚ ᱟᱵᱚ ᱦᱚᱸᱵᱚᱱ ᱢᱟᱱᱟᱣᱟ, ᱫᱤᱥᱚᱢ ᱦᱚᱲ ᱦᱚᱸ ᱱᱚᱝᱠᱟ ᱜᱮ ᱡᱟᱛᱮ ᱠᱚ ᱢᱟᱱᱟᱣᱟ᱾ ᱟᱫᱚ ᱱᱚᱣᱟ ᱢᱤᱫᱴᱮᱱ ᱠᱩᱠᱞᱤ ᱥᱮᱴᱮᱨᱚᱜ ᱠᱟᱱᱟ, ᱥᱮᱫᱟᱭ ᱤᱝᱞᱤᱥ ᱵᱚᱱ ᱢᱮᱛᱟᱜ ᱠᱟᱱ ᱤᱝᱨᱮᱡᱽ ᱠᱚ ᱦᱮᱡ ᱞᱮᱱ ᱱᱚᱣᱟ ᱫᱤᱥᱚᱢ, ᱩᱱᱠᱩ ᱟᱵᱚ ᱥᱟᱢᱟᱝ ᱨᱮ ᱱᱚᱝᱠᱟ ᱠᱚ ᱞᱟᱹᱲᱦᱟᱹᱭ ᱠᱮᱫ ᱵᱚᱱᱟ, ᱩᱱᱠᱩ ᱟᱵᱚ ᱵᱚᱱ ᱨᱚᱠᱟᱣ ᱫᱟᱨᱟᱢ ᱠᱮᱫ ᱠᱚᱣᱟ᱾ ᱱᱤᱭᱟᱹ ᱫᱚᱢ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱵᱷᱟᱨᱥᱮᱥ ᱟᱹᱫᱤᱵᱟᱹᱥᱤ ᱵᱚᱱ ᱞᱟᱹᱲᱦᱟᱹᱭ ᱠᱟᱱᱟ᱾ ᱛᱚ ᱵᱟᱵᱚᱱ ᱞᱟᱹᱲᱦᱟᱹᱭᱚᱜ, ᱟᱵᱚ ᱤᱛᱩᱱ ᱟᱥᱲᱟ ᱨᱮ ᱚᱞᱚᱜ ᱯᱟᱲᱦᱟᱜ ᱛᱮᱵᱚᱱ ᱞᱟᱦᱟᱜ ᱢᱟ, ᱟᱨ ᱞᱟᱦᱟ ᱠᱟᱛᱮᱫ ᱟᱵᱚᱣᱟᱜ ᱱᱚᱜᱼᱚᱭ ᱡᱩᱢᱤᱫ ᱡᱟᱭᱜᱟ, ᱟᱵᱚᱨᱮᱱ ᱵᱤᱨ ᱵᱟᱭᱟᱨ ᱛᱤᱞᱠᱟᱹ ᱢᱩᱨᱢᱩ, ᱥᱤᱫᱩ ᱢᱩᱨᱢᱩ, ᱵᱤᱨᱥᱟᱹ ᱢᱩᱱᱰᱟᱹ, ᱥᱟᱱᱟᱢ ᱠᱚ ᱞᱟᱹᱲᱦᱟᱹᱭ ᱞᱮᱱᱟ ᱪᱮᱫ ᱠᱷᱟᱹᱛᱤᱨ? ᱟᱵᱚᱣᱟᱜ ᱥᱚᱢᱟᱡᱽ ᱟᱨ ᱟᱵᱚᱣᱟᱜ ᱫᱤᱥᱚᱢ ᱵᱟᱧᱪᱟᱣ ᱞᱟᱹᱜᱤᱫ ᱛᱮ᱾ ᱛᱚ ᱱᱤᱛᱚᱜ ᱪᱮᱫ ᱪᱤᱠᱟᱹᱜ ᱠᱟᱱᱟ? ᱩᱱᱠᱩᱣᱟᱜ ᱟᱥ ᱠᱩᱠᱢᱩ ᱢᱟ ᱵᱟᱝ, ᱟᱵᱚ ᱵᱚᱱ ᱢᱮᱱᱫᱟ ᱦᱮᱯᱤ ᱱᱤᱭᱩ ᱤᱭᱟᱨ, ᱨᱟᱹᱥᱠᱟᱹᱜ ᱠᱟᱱᱟ ᱵᱚᱱ᱾ ᱛᱚ ᱩᱱᱠᱩᱣᱟᱜ ᱟᱥ ᱠᱩᱠᱢᱩ ᱫᱚ ᱵᱟᱭ ᱯᱩᱨᱟᱹᱜᱼᱟ ᱵᱚᱭᱦᱟ᱾ ᱟᱫᱚ ᱛᱤᱦᱤᱧ ᱱᱚᱣᱟ ᱠᱩᱠᱢᱩ ᱯᱩᱨᱟᱹᱣ ᱞᱟᱹᱜᱤᱫ ᱜᱮ ᱱᱚᱜᱼᱚᱭ ᱵᱚᱱ ᱯᱟᱞᱚᱱ ᱠᱮᱜᱼᱟ ᱥᱮᱵᱚᱱ ᱢᱟᱱᱟᱣ ᱵᱟᱛᱟᱣ ᱠᱮᱜᱼᱟ᱾ ᱛᱚᱵᱮ ᱛᱤᱦᱤᱧ ᱟᱵᱚ ᱱᱚᱣᱟ ᱜᱮ ᱵᱤᱪᱟᱹᱨ ᱥᱟᱢᱟᱝ ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱠᱷᱚᱱ ᱮ ᱢᱮᱱᱮᱜᱼᱟ, ᱥᱮᱫᱟᱭ ᱤᱝᱨᱮᱡᱽ ᱠᱷᱚᱱ ᱦᱚᱸ ᱱᱤᱭᱟᱹ ᱫᱚᱢ ᱤᱝᱨᱮᱡᱽ ᱫᱚ ᱫᱟᱹᱲ ᱠᱟᱛᱮ ᱠᱚ ᱠᱷᱟᱛᱨᱟ ᱜᱮᱭᱟ᱾ ᱱᱤᱠᱩ ᱜᱚᱡ ᱮᱫ ᱵᱚᱱᱟ, ᱚᱱᱟ ᱨᱮᱱᱟᱜ ᱵᱤᱪᱟᱹᱨ ᱵᱟᱹᱱᱩᱜᱼᱟ, ᱥᱩᱯᱨᱤᱢ ᱠᱳᱨᱴ ᱵᱟᱹᱱᱩᱜᱼᱟ᱾ ᱪᱮᱫ ᱞᱮᱠᱟᱱ ᱥᱚᱨᱠᱟᱨ ᱜᱚᱢᱠᱮ? ᱪᱮᱫ ᱞᱮᱠᱟ ᱥᱟᱹᱫᱷᱤᱱ? ᱵᱩᱡᱷᱟᱹᱣ ᱵᱟᱝ ᱵᱩᱡᱷᱟᱹᱜ ᱠᱟᱱᱟ ᱪᱮᱫ ᱥᱟᱹᱫᱷᱤᱱ ᱠᱟᱱᱟ᱾ ᱟᱵᱚᱣᱟᱜ ᱱᱚᱜᱼᱚᱭ ᱱᱤᱱ ᱢᱟᱨᱟᱝ ᱟᱹᱫᱤᱵᱟᱹᱥᱤ ᱡᱷᱟᱲᱠᱷᱚᱸᱰ ᱨᱮ ᱮᱢ ᱠᱟᱛᱮ ᱡᱷᱟᱲᱠᱷᱚᱸᱰ ᱵᱟᱹᱱᱩᱜᱼᱟ ᱟᱵᱚᱣᱟᱜ ᱦᱚᱲ ᱫᱚ᱾ ᱫᱤᱠᱩ ᱡᱷᱟᱲᱠᱷᱚᱸᱰ ᱠᱟᱱᱟ᱾ ᱵᱟᱝᱜᱟᱞ ᱨᱮᱠᱚ ᱢᱮᱱᱫᱟ ᱫᱤᱛᱤᱭᱚ ᱨᱟᱡᱽ ᱵᱷᱟᱥᱟ᱾ ᱢᱮᱱᱫᱟ, ᱜᱚᱢᱠᱮ, ᱟᱢᱟᱜ ᱢᱟ ᱮᱢᱟᱜ ᱢᱮᱭᱟ ᱠᱚ ᱠᱟᱨᱟᱦᱤ ᱨᱮ ᱰᱟᱝᱨᱟ ᱞᱮᱠᱟ, ᱟᱨ ᱛᱷᱚᱛᱱᱟ ᱠᱚ ᱛᱚᱞ ᱠᱟᱜ ᱢᱮᱭᱟ᱾ ᱪᱮᱫ ᱟᱫᱚ ᱚᱫᱷᱤᱠᱟᱨᱮᱢ ᱧᱟᱢ ᱠᱮᱫᱟ? ᱞᱟᱹᱭ ᱠᱮᱫᱟ ᱠᱚ ᱮᱠᱫᱚᱢ ᱟᱵᱚᱣᱟᱜ ᱚᱞ ᱪᱤᱠᱤ ᱫᱚ ᱟᱹᱰᱤ ᱢᱚᱡᱽ ᱠᱟᱱᱟ᱾ ᱤᱭᱩᱱᱤᱵᱷᱟᱨᱥᱤᱴᱤ ᱨᱮ ᱮᱠᱴ ᱛᱚ ᱵᱟᱠᱚ ᱠᱚᱨᱟᱣ ᱠᱟᱜᱼᱟ ᱥᱟᱱᱛᱟᱞᱤ᱾ ᱫᱩᱠ ᱨᱮᱱᱟᱜ ᱠᱟᱛᱷᱟ ᱜᱚᱢᱠᱮ, ᱟᱵᱚ ᱵᱟᱲᱟᱭ ᱱᱚᱣᱟ ᱫᱚᱨᱠᱟᱨ᱾ ᱥᱤᱠᱠᱷᱟ ᱛᱮᱦᱚᱸᱭ ᱛᱟᱭᱚᱢ ᱠᱮᱫ ᱢᱮᱭᱟ ᱟᱨ ᱵᱟᱢ ᱵᱩᱡᱷᱟᱹᱣ ᱠᱷᱟᱡ ᱮ ᱜᱚᱡ ᱠᱮᱫ ᱢᱮᱭᱟ᱾ ᱥᱮᱫᱟᱭ ᱠᱚ ᱜᱩᱞᱤ ᱜᱚᱡ ᱞᱮᱫ ᱵᱚᱱᱟ, ᱱᱤᱭᱟᱹ ᱫᱚᱢ ᱫᱚ ᱚᱞ ᱜᱚᱡ ᱮᱫ ᱵᱚᱱᱟ ᱠᱚ᱾ ᱱᱚᱣᱟ ᱫᱚ ᱟᱹᱫᱤᱵᱟᱹᱥᱤ ᱫᱚ ᱵᱷᱩᱣᱟ ᱥᱟᱨᱴᱤᱯᱷᱤᱠᱮᱴ᱾ ᱪᱮᱫ ᱞᱮᱠᱟ? ᱟᱹᱫᱤᱵᱟᱹᱥᱤ ᱠᱟᱱᱟᱢ ᱟᱢᱟᱜ ᱫᱚ ᱢᱚᱡᱽ ᱛᱮᱭ, ᱟᱨ ᱚ-ᱟᱹᱫᱤᱵᱟᱹᱥᱤ ᱫᱚ ᱪᱤᱠᱟᱹ ᱛᱮᱠᱚ ᱟᱹᱫᱤᱵᱟᱹᱥᱤ ᱠᱟᱱᱟ? ᱛᱚᱠᱚ ᱜᱚᱡ ᱮᱫ ᱵᱚᱱᱟ ᱛᱚ ᱱᱟᱣᱟ ᱩᱱᱠᱩ, ᱱᱟᱣᱟ ᱤᱝᱨᱮᱡᱽ ᱫᱚ ᱠᱷᱟᱛᱨᱟ ᱤᱝᱨᱮᱡᱽ, ᱚᱱᱟ ᱛᱮᱞᱤᱧ ᱢᱮᱛᱟ ᱠᱚ ᱠᱟᱱᱟ᱾ ᱠᱷᱟᱛᱨᱟ ᱜᱮᱭᱟ ᱠᱚ ᱱᱩᱠᱩ ᱫᱚ᱾ ᱟᱢ ᱥᱚᱸᱜᱮ ᱜᱮ ᱜᱟᱛᱮᱜᱼᱟ, ᱤᱝᱨᱮᱡᱽ ᱫᱚᱭ ᱵᱟᱝ ᱠᱟᱱᱟ᱾ ᱰᱨᱮᱥ ᱛᱮ ᱡᱩᱫᱟᱹᱣ ᱠᱟᱜ, ᱢᱚᱱ ᱫᱚ ᱤᱝᱨᱮᱡᱽ ᱞᱮᱠᱟ᱾ ᱵᱤᱪᱟᱹᱨᱟᱵᱚᱱ ᱛᱚ᱾